ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱚᱣᱟ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱᱟ᱾ ᱛᱮᱦᱮᱧᱟᱜ ᱮᱯᱤᱥᱳᱰ ᱫᱚ ᱦᱩᱭᱩᱜ ᱠᱟᱱᱟ 160᱾ ᱟᱨ ᱛᱮᱦᱮᱧ ᱫᱚ ᱟᱞᱮ ᱥᱟᱞᱟᱜ ᱛᱮ ᱵᱤᱴᱤ ᱫᱚ ᱵᱟᱹᱱᱩᱜ ᱠᱟᱫᱮᱭᱟ, ᱢᱮᱱᱠᱷᱟᱱ ᱵᱟᱹᱵᱩ ᱫᱚ ᱢᱮᱱᱟᱭ ᱠᱟᱫᱮᱭᱟ᱾ ᱦᱮᱸ, ᱵᱟᱹᱵᱩ ᱢᱮᱱᱟᱜ ᱠᱟᱫᱮᱭᱟ, ᱡᱟᱹᱯᱤᱫ ᱮᱵᱷᱮᱱ ᱟᱠᱟᱱᱟ ᱱᱤᱛ᱾ ᱵᱟᱹᱵᱩ ᱡᱟᱹᱯᱤᱫ ᱮᱵᱷᱮᱱ ᱟᱠᱟᱱᱟᱭ, ᱱᱤᱛᱚᱜ ᱦᱟᱱᱛᱮ ᱱᱟᱛᱮ ᱠᱚᱭᱚᱜ ᱵᱟᱲᱟᱭᱮᱫᱼᱟ᱾ ᱟᱨ ᱵᱤᱴᱤ ᱫᱚ ᱫᱟᱬᱟᱱᱮ ᱩᱴᱷᱟᱹᱣ ᱟᱠᱟᱱᱟᱭ, ᱟᱨ ᱵᱟᱫ ᱵᱟᱹᱠᱤ ᱴᱤᱢ ᱠᱚᱫᱚ ᱛᱮᱦᱮᱧ ᱫᱚ ᱦᱟᱸᱜ ᱵᱟᱹᱱᱩᱜ ᱠᱟᱜ ᱠᱚᱜᱮᱭᱟ᱾ ᱟᱨ ᱛᱮᱦᱮᱧ ᱫᱚ ᱟᱞᱮ ᱯᱮ ᱦᱚᱲ ᱛᱮᱜᱮ ᱦᱟᱸᱜ ᱞᱮ ᱯᱟᱲᱦᱟᱣᱮᱫᱼᱟ᱾ ᱛᱚ ᱪᱮᱫ ᱠᱚ ᱠᱚᱢᱮᱱᱴ ᱯᱟᱲᱦᱟᱣ ᱟᱠᱟᱱᱟ, ᱫᱮᱞᱟ ᱛᱚᱵᱮ ᱵᱚᱱ ᱧᱮᱞ ᱧᱚᱜ ᱞᱮᱜᱮ᱾ ᱟᱨ ᱱᱚᱰᱮ ᱦᱟᱸᱜ NB ᱠᱚᱲᱟ, ᱤᱱᱥᱴᱟᱜᱨᱟᱢ ᱨᱮ ᱥᱚᱱᱰᱮ ᱟᱯᱞᱳᱰ ᱢᱮ ᱫᱟᱫᱟ᱾ ᱤᱱᱥᱴᱟᱜᱨᱟᱢ ᱨᱮ ᱟᱯᱞᱳᱰ ᱠᱟᱛᱷᱟ ᱠᱤᱱ ᱞᱟᱹᱭ ᱠᱮᱜᱼᱟ᱾ ᱤᱱᱥᱴᱟᱜᱨᱟᱢ ᱨᱮ᱾ ᱟᱫᱚ ᱱᱚᱣᱟ ᱯᱷᱮᱥᱵᱩᱠ ᱨᱮᱫᱚ ᱟᱯᱞᱳᱰᱚᱜ ᱠᱟᱱ ᱜᱮᱭᱟ, ᱤᱱᱥᱴᱟᱜᱨᱟᱢ ᱨᱮᱫᱚ ᱦᱟᱸᱜ ᱵᱟᱝ ᱟᱯᱞᱳᱰᱚᱜ ᱠᱟᱱᱟ᱾ ᱟᱫᱚ ᱤᱱᱥᱴᱟᱜᱨᱟᱢ ᱨᱮᱫᱚ ᱚᱱᱟ ᱯᱷᱮᱥᱵᱩᱠᱟᱜ ᱜᱮ ᱦᱟᱸᱜ ᱪᱟᱞᱟᱣ ᱫᱚ ᱪᱟᱞᱟᱜ ᱠᱟᱱᱟ, ᱞᱤᱝᱠ ᱢᱮᱱᱟᱜ ᱠᱟᱜᱼᱟ, ᱤᱱᱥᱴᱟᱜᱨᱟᱢ ᱨᱮ ᱪᱟᱞᱟᱜ ᱠᱟᱱ ᱜᱮᱭᱟ᱾ ᱧᱮᱞ ᱯᱮ ᱦᱟᱸᱜ, ᱥᱮᱴᱮᱨᱚᱜ ᱜᱮᱭᱟ ᱜᱟᱯᱟ ᱦᱟᱸᱜ, ᱥᱮᱴᱮᱨᱚᱜᱼᱟ ᱜᱟᱯᱟ᱾ ᱟᱪᱪᱷᱟ, ᱨᱟᱭᱥᱮᱱ ᱢᱩᱨᱢᱩ, ᱨᱟᱭᱥᱮᱱ ᱢᱩᱨᱢᱩ, ᱟᱹᱰᱤ ᱟᱹᱰᱤ ᱥᱟᱨᱦᱟᱣ᱾ M Murmu, good afternoon all. Sunday ᱛᱟᱞᱟᱨᱮ ᱢᱤᱞᱚᱱ ᱛᱤᱠᱤᱱ ᱦᱮᱡ ᱟᱠᱟᱱᱟ ᱠᱤᱱ, ᱟᱹᱰᱤ ᱠᱩᱥᱤ ᱵᱩᱡᱷᱟᱹᱣᱮᱱᱟ᱾ ᱯᱷᱨᱚᱢ ᱠᱚᱴᱚᱠ᱾ ᱠᱚᱴᱚᱠ ᱠᱷᱚᱱ ᱠᱤᱱ ᱞᱟᱹᱭ ᱥᱚᱫᱚᱨ ᱠᱮᱜᱼᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱥᱚᱨᱮᱱ ᱥᱤᱠᱨᱮ, ᱥᱟᱹᱜᱩᱱ ᱥᱮᱛᱟᱜ ᱵᱤᱭᱮᱥ ᱫᱟᱫᱟ, ᱟᱱᱫᱷᱨᱚ ᱯᱨᱚᱫᱮᱥ ᱠᱷᱚᱱ ᱠᱤᱱ ᱞᱟᱹᱭ ᱠᱮᱜᱼᱟ ᱱᱩᱠᱤᱱ᱾ ᱟᱹᱰᱤ ᱟᱹᱰᱤ ᱥᱟᱨᱦᱟᱣ᱾ ᱨᱚᱜᱷᱩᱱᱟᱛᱷ ᱴᱩᱰᱩ, ᱜᱩᱰ ᱢᱚᱨᱱᱤᱝ ᱵᱤᱭᱮᱥ ᱫᱟ᱾ Good morning. ᱦᱚᱯᱚᱱ ᱵᱤᱴᱤ, ᱡᱚᱛᱚ ᱦᱚᱲ ᱢᱮᱱᱟᱜ ᱯᱮᱭᱟ ᱟᱨ ᱥᱚᱸᱰᱮ ᱛᱟᱞᱟ ᱵᱮᱥ ᱵᱩᱡᱷᱟᱹᱣᱮᱱᱟ ᱫᱟᱫᱟ ᱟᱨ ᱦᱤᱞᱤ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱡᱷᱟᱲᱠᱷᱚᱸᱰ ᱟᱹᱛᱩ ᱵᱚᱨᱥᱟ ᱠᱩᱸᱰᱟᱹ, ᱵᱟᱦᱟᱫᱩᱨ ᱫᱟ, ᱥᱟᱹᱜᱩᱱ ᱥᱚᱦᱨᱟᱭ 2024᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱪᱳᱭᱛᱚᱱ, ᱟᱹᱰᱤ ᱟᱹᱰᱤ ᱥᱟᱨᱦᱟᱣ᱾ ᱢᱚᱧᱡᱩᱨᱤ ᱢᱤᱞᱚᱱ, ᱥᱟᱠᱨᱟᱛ ᱨᱮ ᱜᱟᱹᱬᱤ ᱫᱚ ᱪᱮᱫᱟᱜ ᱠᱚ ᱟᱥᱮᱱ ᱠᱚᱣᱟ? ᱟᱥᱮᱱ ᱠᱚᱣᱟ ᱞᱟᱹᱭ ᱠᱮᱜᱼᱟ ᱠᱤᱱ, ᱥᱟᱠᱨᱟᱛ ᱨᱮ ᱜᱟᱹᱬᱤ ᱫᱚ ᱪᱮᱫᱟᱜ ᱠᱚ, ᱚᱱᱟ ᱢᱟ ᱥᱮᱫᱟᱭ ᱠᱷᱚᱱ ᱱᱚᱣᱟ ᱠᱟᱞᱪᱟᱨ ᱢᱟ ᱢᱮᱱᱟᱜ ᱠᱟᱜᱼᱟ᱾ ᱟᱨ ᱪᱮᱫᱟᱜ ᱠᱚ ᱟᱥᱮᱱ ᱠᱚᱣᱟ, ᱩᱱᱟᱹᱜ ᱵᱷᱤᱛᱤᱨ ᱢᱟ ᱦᱟᱸᱜ ᱵᱟᱰᱟᱭ ᱵᱟᱹᱱᱩᱜ ᱠᱟᱜᱼᱟ᱾ ᱟᱫᱚ ᱚᱠᱚᱭ ᱠᱚᱯᱮ ᱵᱟᱰᱟᱭᱟ, ᱠᱚᱢᱮᱱᱴ ᱛᱟᱵᱚᱱ ᱯᱮ, ᱪᱮᱫᱟᱜ ᱠᱚ ᱟᱥᱮᱱ ᱠᱚᱣᱟ᱾ ᱟᱨ ᱱᱚᱣᱟ ᱢᱟ ᱠᱟᱞᱪᱟᱨ ᱞᱮᱠᱟᱛᱮ ᱟᱵᱚ ᱢᱟ ᱦᱟᱸᱜ ᱵᱚᱱ ᱧᱮᱞ ᱟᱹᱜᱩ ᱠᱟᱜᱼᱟ, ᱥᱟᱠᱨᱟᱛ ᱫᱚᱥᱟᱨ ᱠᱷᱟᱱ ᱜᱮ ᱜᱟᱹᱬᱤ ᱟᱥᱮᱱ᱾ ᱜᱟᱹᱬᱤ ᱟᱥᱮᱱ᱾ ᱟᱨ ᱪᱮᱫᱟᱜ ᱦᱟᱸᱜ ᱠᱚ ᱟᱥᱮᱱᱮᱫ ᱠᱚᱣᱟ, ᱱᱚᱣᱟ ᱫᱚ ᱠᱚᱢᱮᱱᱴ ᱛᱟᱵᱚᱱ ᱯᱮ᱾ ᱚᱠᱚᱭ ᱠᱚ ᱡᱩᱫᱤ ᱦᱟᱸᱜ ᱵᱚᱱ ᱵᱟᱰᱟᱭ ᱠᱟᱜᱼᱟ ᱱᱚᱣᱟ ᱵᱟᱨᱮᱛᱮ, ᱠᱚᱢᱮᱱᱴ ᱞᱮᱠᱷᱟᱱ ᱟᱞᱮ ᱠᱚᱦᱚᱸ ᱞᱮ ᱵᱟᱰᱟᱭᱟ ᱟᱨ ᱵᱟᱫ ᱵᱟᱹᱠᱤ ᱦᱚᱲ ᱠᱚᱦᱚᱸ ᱵᱚᱱ ᱵᱟᱰᱟᱭ ᱫᱟᱲᱮᱭᱟᱜᱼᱟ᱾ ᱵᱟᱰᱟᱭ ᱫᱟᱲᱮᱭᱟᱜᱼᱟ, ᱦᱮᱸ᱾ ᱟᱪᱪᱷᱟ, ᱢᱚᱧᱡᱩᱨᱤ ᱢᱤᱞᱚᱱ, ᱫᱟᱫᱟ, ᱚᱥᱛᱤᱭᱟ ᱱᱚᱭᱟᱜᱨᱟᱢ ᱢᱮᱜᱟ ᱯᱷᱩᱴᱵᱚᱞ ᱫᱷᱟᱢᱟᱠᱟ, ᱦᱤᱡᱩᱜ ᱢᱮᱥᱮ ᱵᱚᱸᱜᱟ, 1/1/2024, 2/1/2024᱾ ᱟᱪᱪᱷᱟ, ᱱᱚᱣᱟ ᱫᱚ ᱯᱟᱨᱚᱢᱮᱱᱟ᱾ ᱯᱟᱨᱚᱢᱮᱱᱟ, ᱵᱟᱹᱞᱤᱧ ᱪᱟᱞᱟᱣ ᱟᱠᱟᱱᱟ᱾ ᱟᱨ ᱱᱚᱣᱟ ᱢᱟ ᱦᱟᱸᱜ ᱱᱚᱜᱼᱚᱭ ᱱᱤᱭᱟᱹ ᱥᱚᱱᱰᱮ ᱩᱛᱟᱹᱨ ᱯᱟᱲᱦᱟᱣ ᱦᱩᱭᱩᱜ ᱠᱟᱱᱟ, ᱦᱟᱱᱟ ᱥᱚᱱᱰᱮ ᱨᱮ ᱯᱟᱞᱮ ᱦᱟᱸᱜ ᱠᱤᱱ ᱠᱚᱢᱮᱱᱴ ᱞᱮᱫ ᱠᱷᱟᱱ᱾ ᱦᱳᱭ᱾ ᱟᱪᱪᱷᱟ, ᱚᱱᱤᱞ ᱠᱤᱥᱠᱩ ᱚᱯᱷᱤᱥᱤᱭᱟᱞ, ᱵᱟᱦᱟᱫᱩᱨ ᱫᱟ, ᱰᱩᱢᱠᱟᱹ ᱡᱷᱟᱲᱠᱷᱚᱸᱰ ᱨᱮ ᱵᱟᱯᱮ ᱦᱮᱡ ᱞᱮᱱᱟ ᱥᱚᱦᱨᱟᱭ ᱮᱱᱮᱡ, ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱱᱚᱝᱠᱟ ᱜᱮ ᱡᱷᱚᱛᱚ ᱦᱚᱲ ᱛᱮ ᱠᱚᱢᱮᱱᱴ ᱧᱮᱞ ᱯᱮ, ᱡᱚᱦᱟᱨ ᱜᱮ᱾ ᱢᱟᱱᱮ ᱰᱩᱢᱠᱟᱹ ᱡᱷᱟᱲᱠᱷᱚᱸᱰ ᱨᱮ, ᱵᱩᱡᱷᱟᱹᱣ ᱪᱮ? ᱟᱫᱚ ᱰᱩᱢᱠᱟᱹ ᱥᱮᱫ ᱟᱞᱮ ᱵᱟᱞᱮ ᱪᱟᱞᱟᱣ ᱟᱠᱟᱱᱟ, ᱚᱸᱰᱮ ᱥᱚᱦᱨᱟᱭ ᱠᱚ ᱦᱩᱭᱱᱟ, ᱢᱟᱞᱩᱢ ᱵᱟᱹᱱᱩᱜᱼᱟ ᱛᱤᱥ ᱠᱚᱨᱮ ᱦᱩᱭᱱᱟ᱾ ᱟᱫᱚ ᱥᱟᱺᱜᱤᱧ ᱦᱚᱸ ᱥᱟᱺᱜᱤᱧᱚᱜ ᱠᱟᱱ ᱜᱮᱭᱟ ᱵᱟᱥᱮ, ᱚᱱᱟ ᱠᱷᱟᱹᱛᱤᱨ ᱵᱟᱞᱮ ᱪᱟᱞᱟᱣ ᱞᱮᱱᱟ᱾ ᱟᱹᱰᱤ ᱟᱹᱰᱤ ᱥᱟᱨᱦᱟᱣ᱾ ᱡᱮᱦᱳᱠ, ᱥᱚᱸᱰᱮ ᱛᱮᱞᱟ ᱞᱟᱛᱟᱨ ᱨᱮ ᱠᱚᱢ ᱫᱷᱟᱨᱟ ᱜᱮ ᱠᱚᱢᱮᱱᱴ ᱥᱮᱴᱮᱨ ᱞᱮᱱᱟ, ᱟᱫᱚ ᱚᱱᱟ ᱠᱷᱟᱹᱛᱤᱨ ᱞᱚᱜᱚᱱ ᱧᱚᱜ ᱞᱤᱧ ᱯᱟᱲᱦᱟᱣ ᱪᱟᱵᱟ ᱠᱮᱜᱼᱟ᱾ ᱱᱤᱛᱚᱜ ᱟᱹᱛᱩ ᱵᱟᱹᱦᱩ ᱠᱩᱲᱤ ᱥᱮᱱ ᱠᱟᱹᱴᱤᱡ ᱪᱟᱞᱟᱣ ᱦᱩᱭᱩᱜᱼᱟ, ᱦᱮᱸ? ᱟᱹᱛᱩ ᱵᱟᱹᱦᱩ ᱠᱩᱲᱤ ᱥᱮᱱ ᱟᱲᱟᱜ ᱦᱩᱭ ᱞᱮᱱᱟ᱾ ᱟᱹᱛᱩ ᱵᱟᱹᱦᱩ ᱠᱩᱲᱤ ᱱᱚᱰᱮ ᱥᱟᱠᱨᱟᱛ ᱦᱟᱴ ᱢᱤᱫᱴᱟᱝ ᱟᱲᱟᱜ ᱦᱩᱭ ᱞᱮᱱᱟ᱾ ᱚᱱᱟ ᱞᱟᱛᱟᱨ ᱨᱮ ᱪᱮᱫ ᱠᱚ ᱠᱚᱢᱮᱱᱴ ᱥᱮᱴᱮᱨ ᱟᱠᱟᱱᱟ, ᱚᱱᱟ ᱵᱚᱱ ᱠᱟᱹᱴᱤᱡ ᱵᱚᱱ ᱧᱮᱞ ᱞᱮᱜᱮ᱾ ᱥᱟᱠᱨᱟᱛ ᱵᱷᱳᱨ ᱨᱮ ᱥᱟᱠᱨᱟᱛ ᱦᱟᱴ ᱢᱤᱫᱴᱟᱝ ᱵᱷᱤᱰᱤᱭᱳ ᱟᱲᱟᱜ ᱦᱩᱭ ᱞᱮᱱᱟ᱾ ᱟᱨ ᱵᱟᱹᱵᱩ ᱫᱚ ᱦᱟᱸᱜ ᱠᱟᱹᱴᱤᱡ ᱟᱹᱣ ᱟᱹᱣ ᱨᱟᱹᱜᱤᱜ ᱠᱟᱱᱟᱭ ᱥᱮ ᱟᱹᱲᱤᱥᱚᱜ ᱠᱟᱱᱟᱭ, ᱟᱡ ᱮ ᱵᱟᱲᱟᱭᱟ᱾ ᱵᱷᱚᱸᱡᱽ ᱫᱤᱥᱚᱢ ᱦᱤᱨᱳ ᱠᱚᱲᱟ, ᱯᱟᱵᱽᱞᱤᱠ ᱨᱤᱭᱟᱠᱥᱚᱱ ᱱᱩᱠᱤᱱ ᱯᱷᱟᱭᱟᱨ ᱯᱩᱨᱟᱹ, ᱟᱹᱰᱤ ᱟᱹᱰᱤ ᱥᱟᱨᱦᱟᱣ᱾ ᱯᱷᱟᱭᱟᱨ᱾ ᱥᱚᱨᱮᱱ ᱥᱮᱱ ᱵᱟᱭᱟᱨ, ᱟᱢ ᱫᱚ ᱵᱟᱦᱟᱫᱩᱨ ᱫᱚ ᱵᱟᱝ, ᱵᱟᱦᱟ ᱢᱟᱹᱭ ᱠᱟᱱᱟᱢ᱾ ᱟᱪᱪᱷᱟ, ᱟᱪᱪᱷᱟ, ᱟᱢ ᱫᱚ ᱵᱟᱦᱟᱫᱩᱨ ᱫᱟ ᱫᱚ ᱵᱟᱝ, ᱵᱟᱦᱟ ᱢᱟᱹᱭ ᱠᱟᱱᱟᱢ, ᱵᱟᱦᱟ ᱢᱟᱹᱭ᱾ ᱟᱹᱰᱤ ᱟᱹᱰᱤ ᱥᱟᱨᱦᱟᱣ᱾ ᱤᱥᱥᱚᱨ ᱦᱮᱢᱵᱨᱚᱢ, ᱢᱟᱱᱮ ᱛᱚᱵᱮ ᱴᱷᱤᱠᱟᱹᱭᱮᱱᱟ ᱡᱮ ᱤᱧ ᱫᱚ ᱵᱟᱦᱟ ᱢᱟᱹᱭ ᱞᱮᱠᱟ ᱯᱮ ᱧᱮᱞᱤᱧ ᱠᱟᱱᱟ᱾ ᱟᱹᱰᱤ ᱟᱹᱰᱤ ᱥᱟᱨᱦᱟᱣ᱾ ᱤᱥᱥᱚᱨ ᱦᱮᱢᱵᱨᱚᱢ, ᱥᱩᱯᱟᱨ ᱰᱩᱯᱟᱨ ᱵᱞᱚᱜ ᱞᱟᱹᱭ ᱢᱮ, ᱠᱚᱢᱮᱱᱴ ᱛᱮᱱᱟᱜ ᱨᱮᱱᱟᱜ ᱠᱟᱛᱷᱟ ᱜᱮ ᱵᱟᱹᱧ ᱞᱟᱹᱭᱟ, ᱢᱟᱱᱮ ᱵᱟᱹᱱᱩᱜᱼᱟ, ᱥᱟᱨᱦᱟᱣ ᱜᱮ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱞᱚᱠᱷᱢᱚᱬ ᱦᱮᱢᱵᱨᱚᱢ, ᱯᱟᱵᱽᱞᱤᱠ ᱨᱤᱭᱟᱠᱥᱚᱱ ᱜᱚᱡᱚᱵ, ᱠᱚᱢᱮᱰᱤ ᱱᱚᱢᱵᱚᱨ 1᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱱᱩᱭ ᱰᱩᱵᱞᱩ ᱪᱤᱠᱟᱹ ᱵᱟᱲᱟᱜ ᱠᱟᱱ ᱛᱟᱭ, ᱦᱟᱱᱛᱮ ᱱᱟᱛᱮᱜ ᱠᱟᱱᱟ᱾ ᱥᱩᱠ ᱜᱮ ᱵᱟᱭ ᱛᱟᱦᱮᱱ ᱠᱟᱱᱟ᱾ ᱠᱷᱮᱲᱚ ᱥᱟᱱᱟᱭ ᱠᱟᱱᱟ᱾ ᱥᱟᱱᱛᱤᱭᱟᱯᱟ, ᱟᱹᱰᱤ ᱱᱟᱯᱟᱭ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱚᱱᱚᱱᱛᱚ ᱢᱟᱨᱰᱤ, ᱫᱟᱫᱟ, ᱯᱟᱵᱽᱞᱤᱠ ᱢᱤᱰᱤᱭᱟ ᱠᱚ ᱵᱮᱱᱟᱣ ᱮᱱᱟ, ᱢᱤᱰᱤᱭᱟ ᱠᱚ ᱵᱮᱱᱟᱣ ᱮᱱᱟ, ᱟᱹᱰᱤ ᱟᱹᱰᱤ ᱥᱟᱨᱦᱟᱣ᱾ ᱥᱚᱢᱟᱭ ᱢᱩᱨᱢᱩ, ᱯᱟᱵᱽᱞᱤᱠ ᱨᱤᱭᱟᱠᱥᱚᱱ ᱟᱹᱰᱤ ᱠᱚᱲᱟ, ᱯᱷᱟᱭᱟᱨ, ᱱᱩᱠᱤᱱ ᱦᱚᱸᱠᱤᱱ ᱚᱞ ᱠᱟᱜᱼᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱛᱟᱯᱚᱨᱮ ᱯᱷᱟᱹᱛᱩᱨᱟᱢ ᱥᱚᱨᱮᱱ, ᱣᱟᱣ, ᱯᱟᱵᱽᱞᱤᱠ ᱨᱤᱭᱟᱠᱥᱚᱱ, ᱰᱟᱺᱜᱩᱣᱟᱹ ᱜᱟᱛᱮ ᱮᱱᱴᱟᱨᱴᱮᱱᱢᱮᱱᱴ᱾ ᱟᱹᱰᱤ ᱱᱟᱯᱟᱭ ᱜᱮ ᱦᱩᱭ ᱟᱠᱟᱱᱟ ᱱᱚᱣᱟ ᱵᱷᱤᱰᱤᱭᱳ ᱫᱚ, ᱟᱹᱰᱤ ᱟᱹᱰᱤ ᱥᱟᱨᱦᱟᱣ᱾ ᱢᱚᱫᱷᱩ ᱥᱚᱨᱮᱱ, ᱮᱠᱥᱮᱞᱮᱱᱴ ᱯᱟᱵᱽᱞᱤᱠ ᱨᱤᱭᱟᱠᱥᱚᱱ, ᱟᱹᱰᱤ ᱟᱹᱰᱤ ᱥᱟᱨᱦᱟᱣ, ᱡᱚᱦᱟᱨ᱾ ᱡᱚᱦᱟᱨ ᱜᱮ᱾ ᱥᱤᱝ ᱥᱨᱤ, ᱵᱚᱦᱩᱛ ᱥᱩᱱᱫᱚᱨ᱾ ᱵᱟᱥᱚᱱᱛᱤ ᱢᱩᱨᱢᱩ, ᱱᱟᱭᱤᱥ᱾ ᱨᱟᱢᱪᱚᱸᱫᱽᱨᱚ ᱢᱩᱨᱢᱩ, ᱟᱹᱰᱤ ᱱᱟᱯᱟᱭ ᱠᱚᱢᱮᱰᱤ ᱦᱩᱭ ᱟᱠᱟᱱᱟ ᱫᱟᱫᱟ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱥᱤᱵᱚ ᱴᱩᱰᱩ, ᱚᱠᱟ ᱦᱟᱴ ᱫᱟᱫᱟ? ᱟᱪᱪᱷᱟ, ᱚᱠᱟ ᱦᱟᱴ? ᱱᱩᱠᱤᱱ ᱠᱤᱱ ᱠᱩᱞᱤ ᱠᱮᱜᱼᱟ, ᱚᱠᱟ ᱦᱟᱴ ᱠᱟᱱᱟ? ᱦᱟᱴ ᱫᱚ ᱦᱩᱭᱩᱜ ᱠᱟᱱᱟ ᱠᱷᱩᱱᱴᱟᱹ ᱦᱟᱴ᱾ ᱠᱷᱩᱱᱴᱟᱹ ᱦᱟᱴ ᱟᱞᱮ ᱠᱷᱚᱡ 15 ᱠᱤᱞᱳᱢᱤᱴᱟᱨ, ᱱᱚᱣᱟ ᱫᱚ ᱦᱟᱸᱜ ᱟᱞᱮ ᱮᱨᱤᱭᱟ ᱨᱮᱱᱟᱜ ᱦᱟᱴ ᱠᱟᱱᱟ ᱠᱷᱩᱱᱴᱟᱹ ᱦᱟᱴ᱾ ᱟᱨ ᱱᱚᱣᱟ ᱢᱟᱱᱮ ᱪᱮᱫ ᱤᱧ ᱞᱟᱹᱭᱟ, ᱚᱱᱟ ᱫᱚ ᱦᱟᱸᱜ ᱵᱟᱞᱮᱥᱚᱨ ᱰᱤᱥᱴ ᱠᱟᱱᱟ ᱪᱮᱫ ᱪᱚᱝ ᱦᱟᱸᱜ, ᱠᱷᱩᱱᱴᱟᱹ ᱵᱚᱥᱛᱟ ᱥᱩᱨ ᱠᱷᱩᱱᱴᱟᱹ ᱦᱟᱴ᱾ ᱠᱚᱭᱚᱜ᱾ ᱚᱱᱠᱟ᱾ ᱜᱩᱰᱩ, ᱜᱩᱰᱩ, ᱜᱩᱰᱩ᱾ ᱚᱱᱠᱟ ᱦᱟᱹᱱᱤ, ᱵᱟᱵᱩ᱾ ᱟᱢᱮᱢ ᱧᱮᱞᱚᱜ ᱠᱟᱱ ᱫᱚ ᱩᱱᱤ᱾ ᱵᱟᱠᱚ᱾ ᱧᱮᱞ ᱧᱟᱢ ᱠᱟᱜ, ᱦᱮᱸ᱾ ᱦᱮᱸ᱾ ᱟᱹᱰᱤ ᱟᱹᱰᱤ ᱥᱟᱨᱦᱟᱣ᱾ ᱞᱚᱠᱢᱚᱬ ᱚᱯᱷᱤᱥᱤᱭᱟᱞ, ᱱᱚᱰᱮ ᱱᱚᱛᱮ ᱢᱟ 150 ᱴᱟᱠᱟ ᱟᱨ ᱚᱱᱛᱮ ᱫᱚ ᱥᱩᱠᱨᱤ ᱡᱤᱞ ᱠᱤᱞᱳ ᱫᱚ ᱪᱮᱫ ᱞᱮᱠᱟ? ᱯᱷᱨᱚᱢ ᱵᱟᱝᱨᱤᱯᱩᱥᱤ, 150 ᱴᱟᱠᱟ᱾ ᱟᱞᱮ ᱱᱚᱛᱮ ᱫᱚ 300 ᱴᱟᱠᱟ ᱮᱱ ᱦᱤᱞᱳᱜ ᱛᱟᱦᱮᱸ ᱠᱟᱱᱟ᱾ 150 ᱴᱟᱠᱟ ᱫᱚ ᱛᱟᱞᱟ ᱠᱤᱞᱳ, 300 ᱴᱟᱠᱟ ᱛᱮᱫᱚ 1 ᱠᱤᱞᱳ᱾ ᱪᱚᱱᱫᱨᱚ ᱢᱳᱦᱚᱱ ᱴᱩᱰᱩ, ᱢᱩᱨᱢᱩ ᱠᱚᱲᱟ, ᱵᱷᱮᱨᱤ ᱤᱱᱴᱟᱨᱮᱥᱴᱤᱝ᱾ ᱵᱟᱢ ᱵᱟᱲᱟᱭᱟ ᱚᱯᱷᱤᱥᱤᱭᱟᱞ, ᱯᱟᱵᱽᱞᱤᱠ ᱠᱚᱱᱯᱷᱤᱭᱩᱡᱽᱰ᱾ ᱵᱟᱢ ᱵᱟᱲᱟᱭᱟ ᱚᱯᱷᱤᱥᱤᱭᱟᱞ᱾ ᱵᱟᱢ ᱵᱟᱲᱟᱭᱟ, ᱵᱟᱢ ᱵᱟᱲᱟᱭᱟ ᱚᱯᱷᱤᱥᱤᱭᱟᱞ, ᱦᱳᱭ᱾ ᱥᱮᱞᱯᱷᱤ ᱣᱟᱞᱟ ᱥᱠᱨᱤᱯᱴ ᱟᱪᱪᱷᱟ ᱞᱟᱜᱟ, RM mix official. Dasarathi, ᱟᱹᱰᱤ ᱱᱟᱯᱟᱭ ᱱᱤᱭᱩᱡᱽ᱾ ᱮᱢ ᱡᱚᱜᱚᱱᱱᱟᱛᱷ, ᱟᱹᱰᱤ ᱟᱹᱰᱤ ᱥᱟᱨᱦᱟᱣ᱾ ᱥᱤᱵ ᱥᱚᱝᱠᱚᱨ ᱦᱮᱢᱵᱨᱚᱢ, ᱵᱟᱫᱩ ᱫᱟ, ᱦᱟᱴ ᱦᱚᱲ ᱢᱟ ᱠᱚᱭᱚᱜ ᱨᱮᱜᱮ ᱠᱚᱫᱚ ᱠᱚ ᱛᱟᱦᱮᱱ ᱫᱚ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱟᱨᱯᱚᱨᱮ ᱠᱷᱚᱜᱮᱱᱫᱨᱚ ᱦᱮᱢᱵᱨᱚᱢ, ᱱᱚᱰᱮ ᱦᱟᱸᱜ ᱱᱚᱣᱟ ᱫᱚ ᱠᱷᱩᱱᱴᱟᱹ ᱦᱟᱴ ᱠᱟᱱᱟ, ᱱᱚᱣᱟ ᱫᱚ ᱠᱷᱩᱱᱴᱟᱹ ᱦᱟᱴ ᱠᱟᱱᱟ, ᱱᱩᱠᱤᱱ ᱠᱚᱢᱮᱱᱴ ᱠᱮᱜᱼᱟ, ᱠᱷᱩᱱᱴᱟᱹ ᱦᱟᱴ ᱠᱟᱱᱟ᱾ ᱠᱷᱩᱱᱴᱟᱹ ᱦᱟᱴ ᱠᱟᱱᱟ᱾ ᱚᱱᱚᱱᱛᱚ ᱦᱮᱢᱵᱨᱚᱢ, ᱥᱟᱹᱜᱩᱱ ᱥᱟᱠᱨᱟᱛ᱾ MS boys, ᱟᱹᱛᱩ ᱵᱟᱹᱦᱩ ᱠᱩᱲᱤ ᱠᱟᱛᱷᱟ ᱠᱚᱢᱮᱰᱤ ᱵᱷᱤᱰᱤᱭᱳ ᱫᱟᱫᱟ ᱱᱮᱠᱥᱴ ᱞᱮᱵᱮᱞ ᱦᱩᱭ ᱟᱠᱟᱱᱟ ᱫᱟᱫᱟ, ᱟᱨ ᱟᱹᱰᱤ ᱟᱹᱰᱤ ᱥᱚᱠᱛᱚ ᱞᱤᱧ ᱞᱟᱸᱫᱟ ᱠᱮᱜᱼᱟ᱾ ᱞᱟᱸᱫᱟ ᱞᱟᱸᱫᱟ ᱛᱮ ᱞᱟᱡ ᱠᱚ ᱦᱟᱹᱥᱩ ᱩᱛᱟᱹᱨ ᱠᱮᱫ ᱞᱤᱧᱟ᱾ ᱯᱷᱨᱚᱢ ᱟᱥᱟᱢ ᱠᱷᱚᱱ ᱱᱩᱠᱤᱱ ᱫᱚᱠᱤᱱ ᱞᱟᱹᱭ ᱠᱮᱜᱼᱟ, ᱟᱥᱟᱢ ᱫᱤᱥᱚᱢ ᱠᱷᱚᱱ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱥᱟᱢ ᱫᱤᱥᱚᱢ ᱠᱷᱚᱱ ᱟᱹᱰᱤ ᱟᱹᱰᱤ ᱥᱟᱨᱦᱟᱣ᱾ ᱥᱟᱱᱛᱟᱲ ᱵᱷᱤᱰᱤᱭᱳ ᱵᱷᱮᱨᱤ ᱱᱟᱭᱤᱥ, ᱟᱹᱰᱤ ᱱᱟᱯᱟᱭ ᱟᱹᱛᱩ ᱵᱟᱹᱦᱩ ᱠᱩᱲᱤ ᱡᱩᱢᱤᱫ, ᱟᱹᱰᱤ ᱟᱹᱰᱤ ᱥᱟᱨᱦᱟᱣ᱾ ᱠᱟᱥᱛᱩ ᱠᱤᱥᱠᱩ, ᱵᱚᱦᱩᱛ ᱢᱟᱡᱟ ᱟ ᱜᱟᱭᱟ ᱵᱨᱚ, ᱟᱹᱰᱤ ᱟᱹᱰᱤ ᱥᱟᱨᱦᱟᱣ᱾ ᱥᱩᱥᱢᱤᱛᱟ ᱦᱟᱸᱥᱫᱟ, ᱵᱤᱡᱽᱞᱤ ᱠᱚᱨᱮᱱᱴ ᱞᱮᱠᱟ ᱯᱟᱵᱽᱞᱤᱠ ᱨᱤᱭᱟᱠᱥᱚᱱ, ᱥᱟᱠᱨᱟᱛ ᱦᱟᱴ ᱟᱹᱰᱤ ᱠᱚᱲᱟ ᱦᱩᱭ ᱟᱠᱟᱱᱟ ᱫᱟᱫᱟ, ᱟᱹᱰᱤ ᱟᱹᱰᱤ ᱥᱟᱨᱦᱟᱣ᱾ ᱠᱤᱭᱩᱴᱤ ᱟᱱᱥᱩ, ᱟᱹᱰᱤ ᱠᱚᱲᱟ ᱯᱷᱟᱱᱤ ᱠᱚᱢᱮᱰᱤ ᱵᱷᱤᱰᱤᱭᱳ ᱫᱟᱫᱟ, ᱤᱧ ᱜᱮ ᱞᱚᱠᱢᱚᱬ ᱢᱩᱨᱢᱩ, ᱟᱞᱟ ᱠᱮᱣᱡᱷᱚᱨ ᱰᱤᱥᱴᱨᱤᱠᱴ, ᱫᱚᱭᱛᱟᱨᱤ ᱠᱷᱚᱱ ᱠᱤᱱ ᱞᱟᱹᱭ ᱥᱚᱫᱚᱨ ᱠᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱰᱟᱸᱜᱟ ᱵᱟᱹᱵᱩ ᱵᱞᱚᱜ, ᱟᱹᱰᱤ ᱢᱚᱡᱽ ᱠᱚᱢᱮᱰᱤ ᱦᱩᱭ ᱟᱠᱟᱱᱟ ᱵᱮᱥ ᱫᱟ᱾ ᱯᱟᱨᱵᱚᱛᱤ ᱢᱟᱹᱡᱷᱤ, ᱯᱟᱵᱽᱞᱤᱠ ᱯᱞᱮᱥᱮᱥ, ᱵᱚᱫᱨᱤᱱᱟᱛᱷ ᱢᱟᱱᱰᱤ, ᱱᱮᱠᱥᱴ ᱯᱟᱨᱴ, ᱪᱤᱱᱛᱟᱢᱚᱬᱤ ᱥᱚᱨᱮᱱ, ᱥᱟᱹᱜᱩᱱ ᱥᱟᱠᱨᱟᱛ ᱟᱯᱮ ᱡᱚᱛᱚ ᱦᱤᱞᱤ ᱫᱟᱹᱭ ᱛᱟᱠᱚ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱥᱟᱹᱜᱩᱱ ᱥᱟᱠᱨᱟᱛ᱾ ᱥᱤᱸᱜᱟᱹᱲ ᱵᱮᱲᱟ ᱯᱨᱚᱰᱟᱠᱥᱚᱱ, ᱟᱹᱰᱤ ᱠᱚᱲᱟ ᱦᱩᱭ ᱟᱠᱟᱱᱟ᱾ ᱥᱩᱜᱤ ᱵᱟᱥᱠᱮ, ᱵᱟᱫᱩ ᱫᱟ, ᱟᱹᱰᱤ ᱱᱟᱯᱟᱭ ᱦᱟᱴ ᱨᱮᱢᱟ ᱯᱮ ᱧᱮᱞᱚᱜ ᱠᱟᱱᱟ᱾ ᱠᱤᱥᱠᱩ ᱫᱟᱫᱟ ᱚᱯᱷᱤᱥᱤᱭᱟᱞ, ᱥᱟᱠᱨᱟᱛ ᱡᱚᱦᱟᱨ ᱫᱟᱫᱟ᱾ ᱛᱟᱯᱚᱨᱮ ᱰᱤᱡᱤᱴᱟᱞ ᱚᱯᱷᱤᱥᱤᱭᱟᱞ, ᱯᱟᱵᱽᱞᱤᱠ ᱨᱤᱭᱟᱠᱥᱚᱱ, MMHES, Mahesh, Mahesh ᱵᱚᱭ, ᱰᱷᱩᱞᱤ ᱢᱟᱨᱟ ᱟᱭᱳ, ᱥᱚᱨᱳᱡᱤᱱᱤ ᱢᱩᱨᱢᱩ, ᱵᱟᱦᱟᱫᱩᱨ ᱵᱟᱹᱵᱩ ᱟᱹᱰᱤ ᱠᱚᱲᱟ, ᱢᱚᱦᱮᱥ ᱵᱚᱭ ᱰᱷᱩᱞᱤ ᱫᱟᱹᱭ, ᱥᱟᱱᱛᱚ ᱴᱩᱰᱩ ᱟᱹᱰᱤ ᱢᱚᱡᱟ ᱜᱮ ᱦᱩᱭ ᱟᱠᱟᱱᱟ᱾ ᱚᱱᱤᱞ ᱠᱤᱥᱠᱩ ᱚᱯᱷᱤᱥᱤᱭᱟᱞ, ᱫᱟᱫᱟ ᱱᱚᱝᱠᱟᱱ ᱵᱷᱤᱰᱤᱭᱳ ᱫᱚ ᱵᱟᱵᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱫᱚᱢᱮ ᱡᱳᱨ ᱯᱮ ᱠᱩᱥᱤ ᱟᱹᱰᱤ ᱟᱹᱰᱤ ᱥᱟᱨᱦᱟᱣ᱾ ᱵᱟᱦᱟᱨᱩ ᱯᱮᱴᱩ ᱥᱚᱨᱮᱱ, ᱵᱟᱦᱟᱫᱩᱨ ᱯᱮᱴᱩ ᱥᱚᱨᱮᱱ, ᱵᱟᱦᱟᱫᱩᱨ ᱯᱮᱴᱩ ᱥᱚᱨᱮᱱ, ᱵᱟᱦᱟᱫᱩᱨ ᱯᱮᱴᱩ ᱥᱚᱨᱮᱱ, ᱟᱹᱰᱤ ᱱᱟᱯᱟᱭ ᱥᱟᱠᱨᱟᱛ ᱦᱟᱴ᱾ ᱤᱥᱩ ᱯᱷᱤᱴᱱᱮᱥ, ᱢᱟᱡᱟ ᱟᱥᱤᱜᱮᱞᱟ ᱵᱷᱤᱰᱤᱭᱳ ᱫᱮᱠᱷᱤᱠᱤ᱾ ᱨᱟᱡᱽ ᱠᱤᱥᱳᱨ ᱢᱩᱨᱢᱩ, ᱟᱹᱰᱤ ᱟᱹᱰᱤ ᱱᱟᱯᱟᱭ ᱵᱟᱦᱟᱫᱩᱨ ᱵᱟ, ᱵᱷᱩᱵᱽᱱᱮᱥᱚᱨ ᱵᱟᱡᱟᱨ ᱠᱷᱚᱱ ᱞᱤᱧ ᱧᱮᱞ ᱠᱮᱜᱼᱟ᱾ ᱟᱪᱪᱷᱟ, ᱟᱹᱰᱤ ᱟᱹᱰᱤ ᱥᱟᱨᱦᱟᱣ᱾ ᱵᱷᱩᱵᱽᱱᱮᱥᱚᱨ ᱵᱟᱡᱟᱨ ᱠᱷᱚᱱ ᱠᱤᱱ ᱧᱮᱞ ᱠᱮᱜᱼᱟ᱾ ᱵᱮᱥᱨᱟ ᱵᱤᱰᱤ ᱞᱟᱭᱤᱯᱷᱥᱴᱟᱭᱤᱞ, ᱟᱹᱰᱤ ᱠᱚᱲᱟ ᱜᱮ, ᱟᱹᱰᱤ ᱟᱹᱰᱤ ᱥᱟᱨᱦᱟᱣ᱾ ᱥᱚᱨᱮᱱ ᱥᱤᱠᱟᱹᱨᱤᱭᱟᱹ, ᱥᱩᱯᱟᱨ ᱠᱚᱢᱮᱰᱤ ᱵᱮᱥ ᱫᱟ, ᱟᱱᱫᱷᱨᱚ ᱯᱨᱚᱫᱮᱥ ᱠᱷᱚᱱ, ᱟᱹᱰᱤ ᱟᱹᱰᱤ ᱥᱟᱨᱦᱟᱣ᱾ ᱨᱟᱡᱩ ᱢᱩᱨᱢᱩ, ᱟᱹᱰᱤ ᱟᱹᱰᱤ ᱥᱟᱨᱦᱟᱣ᱾ ᱟᱢᱯᱟ ᱢᱩᱨᱢᱩ, ᱟᱹᱰᱤ ᱟᱹᱰᱤ ᱥᱟᱨᱦᱟᱣ᱾ ᱯᱨᱤᱭᱮᱥᱚᱨ ᱢᱟᱨᱰᱤ, ᱟᱹᱰᱤ ᱟᱹᱰᱤ ᱥᱟᱨᱦᱟᱣ᱾ ᱟᱢ ᱫᱟᱫᱟ, ᱟᱹᱰᱤ ᱟᱹᱰᱤ ᱥᱟᱨᱦᱟᱣ᱾ ᱟᱢ ᱫᱟᱫᱟ᱾ SSS ᱵᱟᱦᱟᱫᱩᱨ ᱫᱟᱫᱟ, ᱡᱷᱚᱛᱚ ᱠᱚᱢᱮᱰᱤ ᱠᱷᱚᱱ ᱱᱚᱣᱟ ᱠᱚᱢᱮᱰᱤ ᱯᱩᱨᱟᱹ ᱠᱷᱟᱛᱟᱨᱱᱟᱠ ᱦᱩᱭ ᱟᱠᱟᱱᱟ, ᱟᱹᱰᱤ ᱠᱷᱟᱛᱟᱨᱱᱟᱠ ᱦᱩᱭ ᱟᱠᱟᱱᱟ᱾ ᱚᱱᱟ ᱠᱟᱛᱷᱟ ᱠᱤᱱ ᱞᱟᱹᱭ ᱥᱚᱫᱚᱨ ᱠᱮᱜᱼᱟ, ᱟᱹᱰᱤ ᱟᱹᱰᱤ ᱥᱟᱨᱦᱟᱣ᱾ ᱪᱮᱫ ᱵᱟᱹᱵᱩ? ᱪᱮᱫ? ᱯᱩᱛᱩ ᱠᱟᱫᱤᱧᱟ᱾ ᱳ ᱦᱳ ᱦᱳ᱾ ᱳ ᱦᱳ ᱦᱳ᱾ ᱳ, ᱚᱱᱟ ᱠᱷᱟᱹᱛᱤᱨ? ᱟᱪᱪᱷᱟ, ᱟᱪᱪᱷᱟ, ᱟᱪᱪᱷᱟ᱾ ᱟᱪᱪᱷᱟ᱾ ᱯᱩᱨᱱᱚ ᱪᱚᱱᱫᱨᱚ ᱵᱮᱥᱨᱟ, ᱟᱹᱰᱤ ᱠᱚᱲᱟ ᱜᱮ, ᱡᱷᱚᱛᱚ ᱠᱷᱚᱱ ᱱᱚᱣᱟ ᱜᱮ ᱵᱮᱥᱴ ᱦᱩᱭ ᱟᱠᱟᱱᱟ᱾ ᱥᱟᱞᱟᱭ ᱢᱩᱨᱢᱩ, ᱚᱠᱟ ᱦᱟᱴ ᱠᱟᱱᱟ ᱵᱟᱦᱟ ᱢᱟᱹᱭ? ᱚᱠᱟ ᱦᱟᱴ ᱠᱟᱱᱟ ᱵᱟᱦᱟ ᱢᱟᱹᱭ? ᱠᱷᱩᱱᱴᱟᱹ ᱦᱟᱴ ᱠᱟᱱᱟ ᱫᱟᱹᱭ᱾ ᱟᱪᱪᱷᱟ᱾ BM ᱞᱳᱦᱟᱨ, ᱟᱹᱰᱤ ᱟᱹᱰᱤ ᱥᱟᱨᱦᱟᱣ᱾ ᱟᱪᱪᱷᱟ᱾ ᱠᱟᱹᱱᱦᱩᱨᱟᱢ ᱚᱯᱷᱤᱥᱤᱭᱟᱞ, ᱟᱹᱰᱤ ᱟᱹᱰᱤ ᱥᱟᱨᱦᱟᱣ᱾ ᱱᱟᱨᱠᱟᱱ ᱢᱮᱞᱟᱱᱰᱤ, ᱟᱹᱰᱤ ᱟᱹᱰᱤ ᱥᱟᱨᱦᱟᱣ᱾ ᱵᱟᱭᱟᱨ ᱠᱚᱲᱟ ᱵᱟᱫᱩ ᱫᱟ, ᱱᱚᱣᱟ ᱫᱚ ᱰᱩᱠᱨᱟᱹ ᱦᱟᱴ ᱥᱮ? ᱵᱟᱝᱟ, ᱵᱟᱝᱟ, ᱰᱩᱠᱨᱟᱹ ᱦᱟᱴ ᱫᱚ ᱵᱟᱝᱟ᱾ ᱠᱷᱩᱱᱴᱟᱹ ᱦᱟᱴ ᱠᱟᱱᱟ᱾ ᱚᱱᱟ ᱰᱩᱠᱨᱟᱹ ᱥᱮᱫᱟᱜ ᱠᱷᱩᱱᱴᱟᱹ ᱫᱚ ᱵᱟᱝᱟ, ᱱᱚᱣᱟ ᱫᱚ ᱟᱞᱮ ᱥᱮᱫᱟᱜ ᱠᱷᱩᱱᱴᱟᱹ᱾ ᱱᱚᱛᱮ ᱨᱮ ᱵᱚᱥᱛᱟ ᱠᱷᱩᱱᱴᱟᱹ ᱡᱟᱦᱟᱸ ᱠᱚ ᱞᱟᱹᱭᱮᱫᱼᱟ᱾ ᱠᱟᱹᱱᱦᱩ ᱢᱟᱹᱡᱷᱤ ᱮᱱᱴᱟᱨᱴᱮᱱᱢᱮᱱᱴ, ᱫᱟᱫᱟ ᱯᱟᱵᱽᱞᱤᱠ ᱨᱤᱭᱟᱠᱥᱚᱱ ᱟᱹᱰᱤ ᱡᱳᱨ ᱜᱮ᱾ ᱚᱢᱵᱤᱠᱟ ᱢᱟᱨᱰᱤ, wow dear best bro Ranu sis, public places so romantic, but ᱵᱟᱲᱟᱭ ᱵᱤᱱ ᱫᱚᱢᱮ ᱠᱚ ᱞᱮ ᱧᱮᱞ ᱠᱮᱫ ᱵᱤᱱᱟ, ᱟᱣᱮᱥᱚᱢ ᱥᱩᱯᱟᱨ ᱟᱢᱮᱡᱤᱝ, ᱨᱟᱹᱥᱠᱟᱹ ᱜᱮ ᱵᱩᱡᱽ ᱠᱮᱜᱼᱟ ᱞᱮ᱾ I am Ambika Mardi, watching from Kuwait. ᱠᱩᱭᱮᱴ ᱠᱷᱚᱱ ᱠᱤᱱ ᱞᱟᱹᱭ ᱠᱮᱜᱼᱟ ᱚᱢᱵᱤᱠᱟ ᱢᱟᱨᱰᱤ ᱛᱟᱹᱠᱤᱱ᱾ ᱟᱹᱰᱤ ᱟᱹᱰᱤ ᱥᱟᱨᱦᱟᱣ᱾ ᱥᱤᱝᱜᱚ ᱢᱟᱨᱰᱤ, ᱟᱹᱰᱤ ᱟᱹᱰᱤ ᱥᱟᱨᱦᱟᱣ᱾ ᱦᱮᱞᱮᱫᱟ ᱠᱨᱤᱭᱮᱥᱚᱱ, ᱦᱮᱞᱮ ᱫᱟᱫᱟ ᱠᱨᱤᱭᱮᱥᱚᱱ, ᱟᱹᱰᱤ ᱟᱹᱰᱤ ᱥᱟᱨᱦᱟᱣ᱾ ᱦᱤᱨᱟᱢᱚᱬᱤ studio production, next vlog video please. Charan vlog official, ᱫᱟᱫᱟ, ᱱᱚᱝᱠᱟ ᱜᱮ ᱯᱟᱵᱽᱞᱤᱠ ᱵᱮᱱᱟᱣ ᱵᱤᱱ, ᱟᱹᱰᱤ ᱟᱹᱰᱤ ᱨᱟᱹᱥᱠᱟᱹ᱾ ᱟᱨ ᱢᱩᱨᱢᱩ, ᱟᱹᱰᱤ ᱟᱹᱰᱤ ᱥᱟᱨᱦᱟᱣ᱾ ᱴᱩᱨᱟᱹ ᱢᱟᱨᱟᱱᱰᱤ, ᱟᱹᱰᱤ ᱠᱚᱰᱟ ᱜᱮ ᱠᱚᱢᱮᱰᱤ᱾ ᱵᱟᱦᱟᱫᱩᱨ ᱥᱚᱨᱮᱱ, ᱫᱟᱫᱟ, ᱟᱹᱰᱤ ᱠᱚᱰᱟ ᱨᱤᱭᱟᱠᱥᱚᱱ ᱯᱟᱵᱽᱞᱤᱠ ᱵᱟᱦᱨᱮ ᱨᱮ, ᱟᱹᱰᱤ ᱟᱹᱰᱤ ᱥᱟᱨᱦᱟᱣ᱾ ᱚᱨᱱᱮᱥ ᱦᱮᱢᱵᱨᱚᱢ, ᱥᱟᱠᱨᱟᱛ ᱵᱟᱠᱷᱨᱟ ᱥᱩᱠᱨᱤ ᱡᱤᱞ ᱫᱚ ᱛᱤᱱᱟᱹᱜ ᱯᱮ ᱠᱤᱨᱤᱧ ᱠᱮᱜᱼᱟ ᱵᱟᱦᱟᱫᱩᱨ ᱫᱟ? ᱟᱨ ᱵᱟᱦᱟᱫᱩᱨ ᱫᱟ ᱵᱟᱹᱦᱩ ᱠᱩᱲᱤ ᱨᱩᱯ ᱨᱮ ᱟᱹᱰᱤ ᱱᱟᱯᱟᱭ ᱵᱤᱱ ᱧᱮᱞᱚᱜ ᱠᱟᱱᱟ, ᱟᱹᱰᱤ ᱟᱹᱰᱤ ᱥᱟᱨᱦᱟᱣ᱾ ᱥᱩᱠᱩᱞ ᱦᱮᱢᱵᱨᱚᱢ, ᱥᱟᱨᱦᱟᱣ ᱜᱮ᱾ ᱨᱟᱭᱥᱮᱱ ᱢᱩᱨᱢᱩ, ᱥᱟᱨᱦᱟᱣ᱾ ᱢᱚᱱᱤᱠᱟ, ᱥᱟᱨᱦᱟᱣ᱾ ᱵᱞᱚᱜᱚᱨ ᱡᱷᱟᱨᱮᱥᱥᱚᱨ, ᱟᱹᱰᱤ ᱡᱳᱨ ᱜᱮᱧ ᱞᱟᱸᱫᱟ ᱠᱮᱜᱼᱟ, ᱟᱹᱰᱤ ᱟᱹᱰᱤ ᱥᱟᱨᱦᱟᱣ᱾ ᱢᱤᱨᱜᱤ ᱠᱚᱲᱟ ᱚᱯᱷᱤᱥᱟᱨ, ᱵᱟᱦᱟᱫᱩᱨ ᱫᱟ ᱥᱟᱠᱨᱟᱛ ᱯᱟᱨᱟᱵᱽ ᱦᱟᱴ ᱟᱹᱰᱤ ᱠᱚᱰᱟ ᱜᱮ ᱵᱩᱡᱷᱟᱹᱣ ᱮᱱᱟ᱾ ᱚᱱᱩᱯ ᱠᱩᱢᱟᱨ ᱵᱮᱥᱨᱟ, ᱯᱟᱹᱧᱪᱤ ᱥᱟᱹᱲᱤ ᱞᱟᱹᱜᱤᱫ ᱨᱮᱭᱟᱜ ᱫᱚ ᱪᱮᱫ ᱯᱮ ᱵᱩᱡᱷᱟᱹᱣᱟ? ᱟᱹᱰᱤ ᱟᱹᱰᱤ ᱥᱟᱨᱦᱟᱣ᱾ ᱢᱤᱭᱟ ᱵᱟᱨᱠᱟ ᱵᱷᱮᱧᱪᱚᱨ, ᱥᱟᱵᱟᱥ ᱵᱟᱦᱟᱫᱩᱨ ᱫᱟ, ᱳᱭᱮᱥᱴ ᱵᱮᱝᱜᱚᱞ ᱠᱷᱚᱱ᱾ ᱞᱟᱠᱷᱟᱭ ᱦᱮᱢᱵᱨᱚᱢ, ᱡᱚᱛᱚ ᱵᱷᱤᱰᱤᱭᱳ ᱠᱷᱚᱱ ᱱᱚᱣᱟ ᱵᱷᱤᱰᱤᱭᱳ ᱦᱟᱭᱞᱟᱭᱤᱴ ᱦᱩᱭ ᱟᱠᱟᱱᱟ, ᱟᱹᱰᱤ ᱟᱹᱰᱤ ᱥᱟᱨᱦᱟᱣ᱾ ᱥᱟᱹᱨᱤᱜᱮ ᱦᱟᱭᱞᱟᱭᱤᱴ ᱟᱠᱟᱱᱟ, ᱚᱱᱟ ᱦᱟᱭᱞᱟᱭᱤᱴ ᱠᱷᱟᱹᱛᱤᱨ ᱜᱮ ᱱᱚᱣᱟ ᱥᱚᱸᱰᱮ ᱛᱮᱞᱟ ᱞᱤᱧ ᱯᱟᱲᱦᱟᱣᱮᱫᱼᱟ᱾ ᱵᱚᱨᱥᱟ ᱢᱩᱨᱢᱩ, ᱠᱩᱥᱤ ᱠᱟᱛᱮᱱ ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱡᱟᱢᱛᱚᱨᱟ ᱡᱷᱟᱲᱠᱷᱚᱸᱰ, ᱟᱹᱛᱩ ᱵᱚᱨᱥᱟ ᱠᱩᱸᱰᱮ ᱠᱷᱚᱱ ᱵᱟᱦᱟᱫᱩᱨ ᱫᱟ, ᱟᱹᱰᱤ ᱟᱹᱰᱤ ᱥᱟᱨᱦᱟᱣ᱾ ᱨᱟᱭᱥᱮᱱ ᱢᱩᱨᱢᱩ, ᱟᱹᱰᱤ ᱵᱮᱥ ᱦᱩᱭ ᱟᱠᱟᱱᱟ᱾ ᱨᱚᱵᱤ, high voltage public reaction video, ᱟᱹᱰᱤ ᱟᱹᱰᱤ ᱥᱟᱨᱦᱟᱣ᱾ High voltage public reaction video. ᱱᱩᱠᱩ ᱜᱤᱫᱽᱨᱟᱹ ᱫᱚᱠᱚ ᱨᱟᱹᱜᱤᱜᱼᱟ, ᱦᱟᱱᱛᱮ ᱦᱟᱱᱛᱮ ᱥᱟᱢᱱᱟᱭ ᱢᱮ᱾ ᱨᱟᱹᱜᱤ ᱪᱟᱵᱟᱭᱮᱱᱟ ᱱᱟ᱾ ᱚ, ᱟᱪᱪᱷᱟ᱾ ᱠᱷᱟᱹᱞᱤ ᱥᱩᱠ ᱜᱮ ᱵᱟᱭ ᱛᱟᱦᱮᱱ ᱠᱟᱱᱟ᱾ ᱠᱟᱨᱛᱤᱠ ᱦᱮᱢᱵᱨᱚᱢ, ᱫᱟᱫᱟ, ᱟᱯᱮ ᱚᱲᱟᱜ ᱫᱚ ᱚᱠᱟᱨᱮ? ᱟᱞᱮ ᱚᱲᱟᱜ ᱫᱚ ᱠᱚᱲᱟᱯᱟᱲᱟ᱾ ᱠᱚᱲᱟᱯᱟᱲᱟ᱾ ᱠᱚᱲᱟᱯᱟᱲᱟ, ᱨᱟᱥᱜᱳᱵᱤᱱᱫᱯᱩᱨ ᱵᱞᱚᱠ, ᱢᱚᱭᱩᱨᱵᱷᱚᱸᱡᱽ ᱰᱤᱥᱴᱨᱤᱠᱴ, ᱢᱚᱭᱩᱨᱵᱷᱚᱸᱡᱽ ᱰᱤᱥᱴᱨᱤᱠᱴ᱾ ᱟᱪᱪᱷᱟ, BM ᱞᱳᱦᱟᱨ ᱠᱚᱢ, ᱫᱷᱟᱢᱟᱞ ᱟᱠᱟᱱᱟ ᱵᱟᱦᱟᱫᱩᱨ ᱫᱟ᱾ ᱡᱚᱜᱚᱛ ᱢᱟᱨᱰᱤ, ᱵᱮᱥ ᱫᱟ, ᱦᱟᱴ ᱠᱚᱢᱟ ᱠᱮᱢᱨᱟ ᱡᱚᱥ ᱨᱮᱜᱮ ᱠᱚ ᱛᱟᱦᱮᱱ ᱫᱚ, ᱦᱟᱴ ᱦᱚᱲ ᱠᱚᱢᱟ ᱠᱮᱢᱨᱟ ᱡᱚᱥ ᱨᱮᱜᱮ ᱠᱚ ᱛᱟᱦᱮᱱ᱾ ᱛᱤᱥ ᱦᱚᱸ ᱵᱟᱠᱚ ᱧᱮᱞᱟ ᱛᱟᱦᱮᱸᱫ ᱯᱟᱪᱮ ᱥᱩᱴᱤᱝ ᱠᱚ ᱦᱟᱴ ᱨᱮ᱾ First time. Pappu Murmu, ᱫᱟᱫᱟ, ᱥᱩᱠᱨᱤ ᱡᱤᱞ ᱟᱞᱚᱢ ᱫᱮᱠᱷᱟᱣᱟ, ᱵᱟᱝᱠᱷᱟᱱ ᱫᱚ ᱠᱚᱯᱤᱨᱟᱭᱤᱴ᱾ ᱥᱩᱠᱨᱤ ᱡᱤᱞ ᱚᱸᱰᱮ ᱯᱮᱨᱮᱡ ᱟᱠᱟᱱᱟ, ᱚᱱᱠᱟᱛᱮ ᱠᱮᱢᱨᱟ ᱟᱹᱪᱩᱨ ᱦᱮᱡ ᱮᱱᱟ᱾ ᱟᱫᱚ ᱠᱚᱯᱤᱨᱟᱭᱤᱴᱚᱜ ᱠᱷᱟᱱ ᱠᱚᱯᱤᱨᱟᱭᱤᱴᱚᱜᱼᱟ᱾ ᱩᱱᱤ ᱡᱟᱠᱚ ᱚᱱ ᱴᱚᱯ ᱯᱟᱵᱽᱞᱤᱠ ᱨᱤᱭᱟᱠᱥᱚᱱ᱾ ᱪᱳᱭᱛᱚᱱ, ᱟᱹᱰᱤ ᱟᱹᱰᱤ ᱥᱟᱨᱦᱟᱣ᱾ SR ᱢᱟᱨᱰᱤ, ᱟᱹᱰᱤ ᱪᱚᱨᱚᱠ ᱜᱮ ᱢᱮᱱᱟᱜᱼᱟ ᱵᱮᱥ ᱫᱟ, ᱠᱤᱱᱛᱩ ᱟᱞᱮ ᱥᱮᱱ ᱫᱚ ᱯᱮᱥᱚ ᱠᱚᱫᱚ ᱵᱟᱠᱚ ᱢᱮᱱᱟ, from West Bengal, Purulia district ᱠᱷᱟᱱ᱾ ᱪᱮᱫ ᱞᱮᱠᱟ ᱠᱚ ᱞᱟᱹᱭᱟ? 300 ᱫᱚ ᱵᱟᱠᱚ ᱢᱮᱱᱟ᱾ 300᱾ ᱟᱹᱰᱤ ᱟᱹᱰᱤ ᱥᱟᱨᱦᱟᱣ᱾ 300, 300 ᱴᱟᱠᱟ᱾ 300, 100 ᱴᱟᱠᱟ, 100 ᱫᱤᱵᱮ᱾ 200, 300 ᱫᱤᱵᱮ, 300᱾ 300 ᱴᱟᱠᱟ ᱫᱤᱵᱮ ᱟᱢᱟᱠᱮ᱾ 300 ᱵᱟᱠᱷᱟᱡ ᱫᱚ᱾ ᱟᱹᱰᱤ ᱟᱹᱰᱤ ᱥᱟᱨᱦᱟᱣ᱾ ᱱᱚᱰᱮ ᱟᱨᱦᱚᱸ ᱚᱠᱚᱭ ᱠᱚ ᱛᱟᱨ ᱠᱚ ᱨᱤᱯᱞᱟᱭ ᱠᱟᱜᱼᱟ᱾ ᱢᱟᱨᱰᱤ ᱠᱨᱤᱭᱮᱥᱚᱱ, ᱟᱯᱮ ᱡᱟᱦᱟᱸ ᱵᱟᱹᱞᱤ ᱛᱮᱯᱮ ᱢᱮᱱᱫᱟ, ᱚᱱᱟ ᱫᱚ ᱟᱞᱮ ᱥᱮᱱ ᱫᱚ ᱵᱟᱠᱚ ᱢᱮᱱᱟ᱾ ᱟᱪᱪᱷᱟ, ᱟᱪᱪᱷᱟ, ᱟᱪᱪᱷᱟ᱾ ᱚᱱᱠᱟ ᱠᱤᱱ ᱞᱟᱹᱭ ᱠᱮᱜᱼᱟ᱾ ᱟᱞᱮ ᱥᱮᱱ ᱫᱚ ᱵᱟᱹᱨᱤ ᱠᱚ ᱢᱮᱱᱟ ᱜᱚᱢᱠᱮ, ᱵᱮᱝᱜᱚᱞ ᱨᱮ ᱥᱟᱱᱛᱟᱲ ᱛᱮᱫᱚ ᱵᱟᱯᱞᱟ ᱚᱲᱟᱜ ᱞᱮ ᱢᱮᱱᱟ᱾ ᱟᱪᱪᱷᱟ, ᱟᱪᱪᱷᱟ᱾ ᱪᱮᱫ ᱠᱚ ᱞᱟᱹᱭ ᱠᱮᱜᱼᱟ? ᱟᱪᱪᱷᱟ, ᱟᱪᱪᱷᱟ᱾ ᱟᱠᱚ ᱪᱮᱫ ᱞᱮᱠᱟ ᱵᱟᱯᱞᱟ ᱠᱚ ᱞᱟᱹᱭᱟ ᱥᱮ, ᱚᱱᱟ ᱫᱚ ᱟᱵᱚ ᱥᱮᱫ ᱫᱚ ᱵᱟᱠᱚ ᱢᱮᱱᱟ, ᱚᱱᱟ ᱠᱷᱟᱨᱟᱯ ᱧᱚᱜ ᱟᱸᱡᱚᱢᱚᱜᱼᱟ ᱥᱮ᱾ ᱚᱱᱟ ᱠᱟᱛᱷᱟ᱾ ᱦᱤᱢᱟᱢᱚᱬᱤ ᱦᱟᱸᱥᱫᱟ, ᱢᱟᱱᱮ ᱡᱤᱱᱤᱥ ᱦᱩᱭᱩᱜ ᱠᱟᱱᱟ ᱦᱟᱱᱛᱮ ᱱᱟᱛᱮ ᱠᱟᱹᱴᱤᱡ ᱵᱷᱮᱜᱟᱨ ᱵᱷᱮᱜᱟᱨ ᱜᱮᱭᱟ᱾ ᱟᱯᱮ ᱥᱮᱫᱟᱜ ᱵᱮᱥ, ᱢᱤᱢᱤᱫᱴᱟᱝ ᱟᱞᱮ ᱥᱮᱫ ᱠᱷᱟᱨᱟᱯ ᱜᱮ ᱵᱩᱡᱷᱟᱹᱜᱼᱟ᱾ ᱚᱱᱮ ᱡᱟᱦᱟᱸ ᱞᱮᱠᱟ ᱵᱚᱱ ᱞᱟᱹᱭ, ᱩᱱᱤ ᱦᱚᱦᱚᱣᱟᱭ ᱢᱮᱥᱮ, ᱩᱱᱤ ᱫᱤᱫᱤ ᱦᱚᱦᱚᱣᱟᱭ ᱢᱮᱥᱮ, ᱚᱱᱟ ᱠᱚ ᱠᱟᱹᱴᱤᱡ ᱮᱴᱟᱜ ᱫᱷᱟᱨᱟ ᱟᱸᱡᱚᱢᱚᱜᱼᱟ᱾ ᱟᱪᱪᱷᱟ, ᱞᱚᱠᱢᱚᱬ ᱥᱩᱯᱚᱨ, ᱟᱹᱰᱤ ᱟᱹᱰᱤ, ᱩᱨᱢᱤᱞᱟ ᱢᱟᱱᱰᱤ, ᱟᱹᱰᱤ ᱟᱹᱰᱤ ᱥᱟᱨᱦᱟᱣ᱾ ᱛᱟᱯᱚᱨᱮ ᱦᱩᱭᱱᱟ ᱦᱤᱨᱟᱢᱚᱬᱤ ᱦᱟᱸᱥᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱡᱚᱛᱚ ᱠᱚᱜᱮ ᱟᱹᱰᱤ ᱟᱹᱰᱤ ᱥᱟᱨᱦᱟᱣ᱾ ᱡᱟᱦᱳ, ᱟᱨ ᱟᱹᱰᱤ ᱪᱚᱨᱚᱠ ᱯᱮ ᱠᱚᱢᱮᱱᱴ ᱠᱮᱫ ᱛᱟᱵᱚᱱᱟ, ᱟᱹᱰᱤ ᱠᱩᱥᱤ ᱵᱩᱡᱷᱟᱹᱣᱮᱱᱟ᱾ ᱱᱚᱝᱠᱟ ᱜᱮ ᱠᱚᱢᱮᱱᱴ ᱛᱟᱵᱚᱱ ᱯᱮ, ᱟᱹᱰᱤ ᱠᱩᱥᱤ ᱵᱩᱡᱷᱟᱹᱜᱼᱟ᱾ ᱮᱱᱮᱡ ᱥᱮᱨᱮᱧ ᱮ ᱪᱷᱩᱴᱟᱹᱣᱮᱱᱟ᱾ ᱪᱮᱫ ᱵᱟᱝ? ᱪᱮᱫ? ᱦᱮᱸ? ᱪᱮᱫ ᱠᱟᱛᱷᱟ? ᱪᱮᱫ, ᱪᱮᱫ? ᱦᱮᱸ᱾ ᱚᱦᱚ᱾ ᱚᱦᱚ᱾ ᱚᱠᱚ? ᱥᱮᱨᱮᱧ ᱮ ᱪᱷᱩᱴᱟᱹᱣᱮᱱᱟᱭ ᱵᱟᱹᱵᱩ ᱯᱟᱹᱨᱤ, ᱪᱮᱫ ᱠᱚ ᱛᱟᱨ᱾ ᱛᱚ ᱱᱚᱜᱼᱚᱭ ᱱᱚᱝᱠᱟ ᱡᱟᱦᱳ, ᱠᱩᱥᱤ ᱠᱟᱜᱼᱟ ᱯᱮ, ᱧᱮᱞ ᱠᱟᱜᱼᱟ ᱯᱮ, 101ᱴᱤ ᱦᱟᱭᱮᱥᱴ ᱠᱚᱢᱮᱱᱴ ᱥᱮᱴᱮᱨ ᱟᱠᱟᱱᱟ᱾ ᱟᱹᱰᱤ ᱟᱹᱰᱤ ᱥᱟᱨᱦᱟᱣ᱾ 1 ᱞᱟᱠᱷ ᱠᱚ ᱠᱨᱚᱥ ᱠᱟᱜᱼᱟ ᱱᱚᱣᱟ ᱵᱷᱤᱰᱤᱭᱳ᱾ ᱟᱹᱰᱤ ᱠᱩᱥᱤ᱾ ᱵᱟᱹᱵᱩ ᱦᱚᱸ ᱠᱩᱥᱤ ᱵᱩᱡᱷᱟᱹᱣ ᱠᱮᱜᱼᱟ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱟᱨ ᱱᱤᱝᱠᱟᱹ ᱫᱷᱟᱨᱟ ᱜᱮ ᱱᱚᱣᱟ ᱵᱷᱤᱰᱤᱭᱳ ᱫᱚ᱾ ᱦᱳᱭ᱾ ᱟᱨ ᱢᱤᱫᱴᱮᱱ ᱥᱚᱱᱰᱮ ᱛᱟᱞᱟ ᱨᱮᱵᱚᱱ ᱧᱮᱯᱮᱞᱟ᱾ ᱟᱨ ᱱᱚᱝᱠᱟ ᱜᱮ ᱠᱚᱢᱮᱱᱴ ᱛᱟᱵᱚᱱ ᱯᱮ, ᱟᱨᱦᱚᱸ ᱫᱩᱥᱨᱟᱹ ᱫᱷᱟᱣ ᱨᱮ ᱚᱠᱚᱭ ᱠᱚᱣᱟᱜ ᱠᱚᱢᱮᱱᱴ ᱦᱟᱸᱜ ᱞᱤᱧ ᱯᱟᱲᱦᱟᱣ ᱛᱤᱭᱳᱜ ᱜᱮᱭᱟ ᱦᱟᱸᱜ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾